ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱟᱠᱷᱲᱟ ᱫᱚ ᱱᱚᱝᱠᱟ ᱜᱮᱯᱮ ᱟᱸᱡᱚᱢ ᱤᱫᱤᱭᱮᱫᱟ᱾ ᱛᱮᱦᱮᱧᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱫᱚᱝ ᱥᱮᱨᱮᱧ᱾ ᱵᱤᱥᱣᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱱᱤᱭᱟᱹ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱥᱩᱞᱮᱠᱷᱟ ᱢᱩᱨᱢᱩ ᱟᱨ ᱯᱚᱫᱽᱢᱟᱵᱚᱛᱤ ᱴᱩᱰᱩ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱷᱩᱨᱜᱟᱹᱞ ᱦᱩᱞᱜᱟᱹᱨᱤᱭᱟᱹ ᱟᱹᱫᱤᱵᱟᱹᱥᱤ ᱱᱮᱛᱟ ᱫᱷᱟᱹᱨᱛᱤ ᱟᱵᱟ ᱵᱤᱨᱥᱟᱹ ᱢᱩᱱᱰᱟᱹ ᱡᱟᱱᱟᱢ ᱢᱟᱦᱟ ᱫᱚ ᱛᱮᱦᱮᱧ ᱞᱟᱥᱟᱬᱦᱮᱫ ᱛᱮ ᱡᱚᱱᱚᱡᱟᱛᱤᱭᱚ ᱜᱳᱣᱨᱚᱵ ᱫᱤᱵᱚᱥ ᱞᱮᱠᱟᱛᱮ ᱯᱟᱞᱟᱜ ᱠᱟᱱᱟ᱾ ᱟᱹᱫᱤᱵᱟᱹᱥᱤ ᱥᱟᱶᱛᱟ ᱨᱮᱱᱟᱜ ᱱᱟᱜᱟᱢ ᱟᱸᱜᱚᱪ ᱨᱮ ᱠᱮᱱᱫᱨᱚ ᱫᱚ 15 ᱱᱚᱵᱷᱮᱢᱵᱚᱨ ᱫᱚ ᱡᱚᱱᱚᱡᱟᱛᱤᱭᱚ ᱜᱳᱣᱨᱚᱵ ᱫᱤᱵᱚᱥ ᱞᱮᱠᱟᱛᱮ ᱯᱟᱞᱟᱣ ᱨᱮᱱᱟᱜ ᱠᱟᱛᱷᱟᱭ ᱴᱷᱟᱹᱣᱠᱟᱹ ᱟᱠᱟᱫᱟ᱾ ᱱᱚᱣᱟ ᱫᱤᱥᱟᱹ ᱡᱩᱫᱟᱹ ᱡᱩᱫᱟᱹ ᱞᱟᱠᱪᱟᱨ ᱟᱠᱷᱲᱟ ᱠᱟᱹᱢᱤᱦᱚᱨᱟ ᱩᱱᱩᱫᱩᱜ ᱟᱨ ᱥᱮᱪᱮᱫ ᱟᱱᱟᱜ ᱠᱟᱹᱢᱤᱦᱚᱨᱟ ᱛᱟᱞᱟᱛᱮ ᱯᱟᱞᱟᱜ ᱠᱟᱱᱟ ᱡᱚᱱᱚᱡᱟᱛᱤᱭᱚ ᱜᱳᱣᱨᱚᱵ ᱦᱟᱯᱛᱟ᱾ ᱢᱮᱱ ᱛᱚᱨᱟ ᱞᱮᱠ ᱠᱟᱱᱟ, ᱠᱮᱱᱫᱨᱤᱭᱚ ᱥᱚᱨᱠᱟᱨ ᱟᱹᱫᱤᱵᱟᱹᱥᱤ ᱯᱷᱩᱨᱜᱟᱹᱞ ᱦᱩᱞᱜᱟᱹᱨᱤᱭᱟᱹ ᱠᱚ ᱩᱭᱦᱟᱹᱨ ᱠᱟᱛᱮ ᱢᱟᱹᱱ ᱪᱟᱞ ᱨᱮᱱᱟᱜ ᱮ ᱠᱩᱨᱩᱢᱩᱴᱩ ᱟᱠᱟᱫᱟ᱾ ᱩᱱᱠᱩ ᱩᱭᱦᱟᱹᱨ ᱛᱮ ᱥᱚᱯᱨᱚᱫ ᱟᱠᱟᱱᱟ ᱡᱩᱫᱟᱹ ᱡᱩᱫᱟᱹ ᱛᱩᱢᱟᱹᱞᱟᱱ ᱜᱟᱲ ᱟᱨ ᱩᱱᱩᱭᱦᱟᱹᱨ ᱠᱷᱚᱸᱫᱽᱨᱚᱸᱫᱽ᱾ 10 ᱜᱚᱴᱟᱝ ᱯᱚᱱᱚᱛ ᱨᱮ ᱱᱚᱝᱠᱟᱱᱟᱜ 11 ᱜᱚᱴᱟᱝ ᱛᱩᱢᱟᱹᱞᱟᱱ ᱜᱟᱲ ᱱᱮ ᱜᱷᱟᱹᱲᱤᱠ ᱥᱟᱭ ᱮᱢ ᱟᱠᱟᱱᱟ᱾ ᱩᱰᱷᱟᱹᱣ ᱥᱟᱹᱜᱩᱱ ᱟᱠᱟᱱᱟ ᱯᱮᱭᱟ᱾ ᱟᱹᱫᱤᱵᱟᱹᱥᱤ ᱱᱮᱛᱟ ᱠᱚᱣᱟᱜ ᱵᱤᱨᱫᱟᱹᱞᱤ ᱠᱟᱛᱷᱟ ᱥᱟᱱᱟᱢ ᱠᱚ ᱥᱟᱢᱟᱝ ᱨᱮ ᱥᱟᱵ ᱨᱟᱠᱟᱵ ᱫᱤᱥᱟᱹ ᱯᱟᱨᱥᱟᱞ ᱟᱠᱟᱱᱟ ᱟᱭᱢᱟ ᱯᱚᱛᱚᱵ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ, ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱚᱥᱥᱤᱱᱤ ᱵᱮᱥᱱᱚᱵ ᱫᱚ ᱫᱷᱟᱹᱨᱛᱤ ᱟᱵᱟ ᱵᱤᱨᱥᱟᱹ ᱢᱩᱱᱰᱟᱹᱣᱟᱜ 105 ᱟᱱᱟᱜ ᱡᱟᱱᱟᱢ ᱢᱟᱦᱟ ᱨᱮ ᱢᱟᱹᱱ ᱠᱚ ᱪᱟᱞ ᱟᱠᱟᱫᱟ᱾ ᱥᱳᱥᱟᱞ ᱢᱤᱰᱤᱭᱟ ᱨᱮᱱᱟᱜ ᱢᱤᱫ ᱵᱟᱨᱛᱮ ᱨᱮ ᱫᱤᱥᱚᱢ ᱜᱚᱢᱠᱮ ᱫᱚᱭ ᱢᱮᱱ ᱠᱮᱫᱟ, ᱵᱷᱚᱜᱚᱵᱟᱱ ᱵᱤᱨᱥᱟᱹ ᱢᱩᱱᱰᱟᱹᱣᱟᱜ ᱵᱷᱤᱴᱟᱹ ᱡᱷᱟᱲᱠᱷᱚᱸᱰ ᱨᱮᱱ ᱞᱟᱥᱮᱨ ᱦᱟᱛᱟᱝ ᱟᱨ ᱠᱷᱟᱴᱟᱣᱟᱱ ᱦᱚᱲ ᱠᱚᱫᱚ ᱯᱚᱱᱚᱛ ᱥᱟᱶᱛᱮ ᱫᱤᱥᱚᱢ ᱨᱮᱱᱟᱜ ᱜᱚᱨᱚᱵ ᱠᱚ ᱵᱟᱲᱦᱟᱣ ᱟᱠᱟᱫᱟ᱾ ᱥᱳᱥᱟᱞ ᱢᱤᱰᱤᱭᱟ ᱛᱟᱞᱟᱛᱮ ᱢᱟᱨᱟᱝ ᱢᱚᱱᱛᱨᱤ ᱫᱚᱭ ᱢᱮᱱ ᱠᱮᱫᱟ, ᱱᱚᱣᱟ ᱡᱚᱱᱚᱡᱟᱛᱤᱭᱚ ᱜᱚᱨᱚᱵ ᱫᱤᱵᱚᱥ ᱫᱤᱥᱚᱢ ᱡᱟᱠᱟᱛ ᱡᱟᱱᱟᱢ ᱫᱷᱟᱹᱨᱛᱤ ᱨᱮᱱᱟᱜ ᱢᱟᱹᱱ ᱨᱚᱯᱷᱟᱭ ᱨᱮ ᱵᱤᱨᱥᱟᱹ ᱢᱩᱱᱰᱟᱹᱣᱟᱜ ᱩᱭᱦᱟᱹᱨ ᱟᱱᱟᱜ ᱮᱱᱮᱢ ᱢᱮᱱᱟᱜᱼᱟ᱾ ᱱᱚᱣᱟ ᱯᱚᱱᱚᱛ ᱨᱮᱦᱚᱸ ᱢᱟᱦᱟ ᱢᱟᱹᱦᱤᱛ ᱫᱚ ᱢᱟᱹᱱ ᱥᱟᱛᱟᱞᱟᱜ ᱞᱟᱥᱟᱬᱦᱮᱫ ᱛᱮ ᱯᱟᱞᱟᱜ ᱠᱟᱱᱟ᱾ ᱱᱚᱣᱟ ᱫᱤᱥᱟᱹ ᱯᱚᱱᱚᱛ ᱥᱚᱨᱠᱟᱨᱟᱜ ᱠᱩᱨᱩᱢᱩᱴᱩ ᱛᱮ 15 ᱜᱚᱴᱟᱝ ᱡᱮᱞᱟ ᱨᱮᱱᱟᱜ 102 ᱧᱩᱢᱟᱱ ᱵᱞᱚᱠ ᱨᱮ ᱛᱮᱦᱮᱧ ᱮᱦᱚᱵ ᱮᱱᱟ ᱡᱚᱭ ᱡᱚᱦᱟᱨ ᱢᱮᱞᱟ᱾ ᱛᱚᱸᱜᱮ ᱛᱟᱦᱮᱱᱟ 17 ᱱᱚᱵᱷᱮᱢᱵᱚᱨ ᱦᱟᱹᱵᱤᱡ᱾ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱷᱟᱹᱨᱛᱤ ᱟᱵᱟ 105 ᱟᱱᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱩᱱᱤ ᱪᱮᱛᱟᱱ ᱢᱟᱹᱱ ᱠᱤᱱ ᱪᱟᱞ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱡᱚᱜᱚ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ, ᱞᱳᱠᱥᱚᱵᱷᱟ ᱪᱟᱨᱮᱛ ᱢᱟᱱᱚᱛᱟᱱ ᱳᱢ ᱵᱤᱲᱞᱟ ᱫᱚ ᱛᱮᱦᱮᱧ ᱱᱟᱣᱟ ᱫᱤᱞᱞᱤ ᱨᱮᱱᱟᱜ ᱥᱚᱝᱥᱚᱫ ᱵᱷᱚᱵᱚᱱ ᱪᱷᱟᱴᱠᱟ ᱨᱮ ᱫᱷᱟᱹᱨᱛᱤ ᱟᱵᱟ ᱵᱤᱨᱥᱟᱹ ᱢᱩᱱᱰᱟᱹᱣᱟᱜ ᱢᱩᱴᱷᱟᱹᱱ ᱨᱮ ᱵᱟᱦᱟ ᱢᱟᱞᱟ ᱠᱚ ᱟᱸᱡᱽᱞᱮ ᱟᱞᱟᱭ ᱠᱮᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱩᱡᱽᱨᱟᱴ ᱨᱮ ᱱᱚᱨᱢᱟᱫᱟ ᱡᱮᱞᱟ ᱨᱮᱱᱟᱜ ᱟᱹᱫᱤᱵᱟᱹᱥᱤ ᱴᱚᱴᱷᱟ ᱰᱮᱰᱤᱭᱟᱯᱟᱲᱟ ᱱᱟᱜᱟᱨ ᱨᱮ 9700 ᱠᱟᱨᱳᱲ ᱴᱟᱠᱟ ᱨᱮᱱᱟᱜ ᱟᱭᱢᱟ ᱩᱛᱱᱟᱹᱣ ᱟᱱᱟᱜ ᱯᱟᱱᱛᱷᱟ ᱠᱚ ᱩᱰᱷᱟᱹᱣ ᱟᱨ ᱮ ᱡᱷᱤᱡ ᱥᱟᱹᱜᱩᱱ ᱠᱮᱫᱟ᱾ ᱦᱚᱲᱢᱚ ᱥᱟᱶᱦᱟᱨ, ᱥᱮᱪᱮᱫ ᱟᱨ ᱥᱮᱨᱣᱟ ᱨᱚᱯᱷᱟ, ᱟᱥᱚᱠᱟᱭᱛᱮ ᱟᱹᱫᱤᱵᱟᱹᱥᱤ ᱥᱟᱶᱛᱟ ᱨᱮᱱᱟᱜ ᱫᱟᱲᱮ ᱫᱤᱥᱟᱹ ᱠᱟᱛᱮ ᱱᱚᱣᱟ ᱯᱟᱱᱛᱷᱟ ᱫᱚ ᱩᱭᱦᱟᱹᱨ ᱠᱟᱱᱟ᱾ ᱧᱩᱢ ᱩᱨᱩᱢ ᱟᱹᱫᱤᱵᱟᱹᱥᱤ ᱱᱮᱛᱟ ᱯᱷᱩᱨᱜᱟᱹᱞ ᱦᱩᱞᱜᱟᱹᱨᱤᱭᱟᱹ ᱵᱷᱚᱜᱚᱵᱟᱱ ᱵᱤᱨᱥᱟᱹ ᱢᱩᱱᱰᱟᱹᱣᱟᱜ 150 ᱟᱱᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱛᱮᱦᱮᱧ ᱜᱮ ᱱᱚᱣᱟ ᱯᱟᱱᱛᱷᱟ ᱫᱚ ᱡᱷᱤᱡ ᱥᱟᱹᱜᱩᱱ ᱠᱮᱫᱟ ᱢᱟᱨᱟᱝ ᱢᱚᱱᱛᱨᱤ ᱫᱚ᱾ ᱵᱷᱳᱴᱟᱨ ᱛᱟᱹᱞᱤᱠᱟ ᱨᱮ ᱩᱴᱤ ᱩᱴᱤ ᱟᱹᱨᱩ ᱯᱷᱮᱨᱟᱣ ᱠᱟᱹᱢᱤ ᱦᱚᱨᱟ SIR ᱤᱫᱤ ᱠᱟᱛᱮ ᱛᱮᱦᱮᱧ ᱡᱩᱫᱟᱹ ᱡᱩᱫᱟᱹ ᱡᱮᱞᱟ ᱨᱮᱱ ᱵᱟᱹᱪᱷᱱᱤᱛ ᱠᱟᱹᱢᱤᱭᱟᱹ ᱠᱚ ᱥᱟᱶ ᱡᱟᱹᱨᱩᱲᱟᱱ ᱠᱟᱹᱢᱤ ᱫᱤᱥᱟᱹ ᱫᱩᱲᱩᱵ ᱟᱠᱟᱱᱟᱭ ᱯᱚᱱᱚᱛ ᱨᱤᱱᱤᱡ ᱢᱩᱬᱩᱫ ᱵᱟᱪᱷᱚᱱ ᱜᱟᱹᱞᱤᱢ ᱢᱚᱱᱳᱡᱽ ᱠᱩᱢᱟᱨ ᱟᱜᱚᱨᱣᱟᱞ᱾ ᱟᱹᱭᱩᱵ 5 ᱴᱟᱲᱟᱝ ᱠᱷᱚᱱ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱱᱚᱣᱟ ᱨᱮᱠᱚ ᱥᱮᱞᱮᱫ ᱟᱠᱟᱱᱟ ᱵᱷᱟᱨᱚᱛ ᱨᱮᱱᱟᱜ ᱵᱟᱪᱷᱚᱱ ᱠᱚᱢᱤᱥᱚᱱ ᱨᱮᱱ ᱢᱟᱲᱛᱮ ᱠᱚ᱾ ᱫᱤᱞᱞᱤ ᱨᱮᱱᱟᱜ ᱞᱟᱞᱠᱮᱞᱞᱟ ᱡᱟᱯᱟᱜ ᱵᱳᱢᱟ ᱚᱴᱮᱡ ᱜᱷᱚᱴᱚᱱ ᱨᱮ ᱡᱚᱲᱟᱣ ᱟᱠᱟᱱ ᱥᱚᱱᱫᱮᱦᱚ ᱛᱮ ᱩᱛᱛᱚᱨ ᱫᱤᱱᱟᱡᱽᱯᱩᱨ ᱨᱮᱱᱟᱜ ᱰᱟᱞᱠᱷᱳᱞᱟ ᱨᱮ ᱢᱮᱱᱟᱜ ᱥᱩᱨᱡᱟᱯᱩᱨ ᱵᱟᱡᱟᱨ ᱥᱩᱨ ᱠᱷᱚᱱ NIA ᱫᱚ ᱱᱩᱨ ᱟᱞᱚᱢ ᱧᱩᱛᱩᱢᱟᱱᱤᱡ ᱠᱚᱲᱟ ᱠᱚ ᱟᱴᱚᱠ ᱟᱠᱟᱫᱮᱭᱟ᱾ ᱩᱱᱤ ᱫᱚ ᱯᱷᱚᱨᱤᱫᱟᱵᱟᱫᱽ ᱨᱮᱱᱟᱜ ᱟᱞ ᱯᱷᱟᱞᱟᱦ ᱡᱮᱜᱮᱛ ᱵᱤᱨᱫᱟᱹᱜᱟᱲ ᱨᱤᱱᱤᱡ ᱢᱮᱰᱤᱠᱮᱞ ᱯᱟᱹᱴᱷᱩᱣᱟᱹ ᱠᱟᱱᱟᱭ ᱢᱮᱱᱛᱮ ᱵᱟᱲᱟᱭ ᱧᱟᱢ ᱟᱠᱟᱱᱟ᱾ ᱩᱱᱤ ᱫᱚᱠᱚ ᱠᱩᱞᱤ ᱛᱚᱞᱟᱥᱮ ᱠᱟᱱᱟ᱾ ᱠᱮᱱᱫᱨᱤᱭᱚ ᱯᱨᱚᱛᱤᱢᱚᱱᱛᱨᱤ ᱢᱟᱱᱚᱛᱟᱱ ᱥᱩᱠᱟᱱᱛᱚ ᱢᱚᱡᱩᱢᱫᱟᱨ ᱢᱮᱱ ᱟᱠᱟᱫᱟᱭ, ᱱᱚᱣᱟ ᱞᱟᱦᱟ ᱦᱚᱸ ᱡᱩᱫᱟᱹ ᱡᱩᱫᱟᱹ ᱡᱟᱭᱜᱟ ᱨᱮ ᱵᱳᱢᱟ ᱚᱴᱮᱡ ᱜᱷᱚᱴᱚᱱ ᱨᱮ ᱱᱚᱣᱟ ᱯᱚᱱᱚᱛ ᱨᱮᱱᱟᱜ ᱧᱩᱛᱩᱢ ᱡᱚᱲᱟᱣ ᱟᱠᱟᱱᱟ᱾ ᱛᱮᱦᱮᱧ ᱢᱟᱞᱫᱟ ᱨᱮ ᱫᱚᱞ ᱨᱮᱱᱟᱜ ᱜᱚᱱᱚᱴᱷᱚᱱ ᱫᱩᱯᱲᱩᱵ ᱨᱮ ᱥᱮᱞᱮᱫᱚᱜ ᱞᱟᱦᱟ ᱠᱷᱚᱵᱽᱨᱤᱭᱟᱹ ᱠᱚ ᱥᱟᱶ ᱥᱟᱢᱟᱝ ᱫᱟᱯᱨᱟᱢᱚᱜ ᱞᱟᱦᱟ ᱢᱟᱱᱚᱛᱟᱱ ᱢᱚᱡᱩᱢᱫᱟᱨ ᱫᱚᱭ ᱢᱮᱱ ᱠᱮᱫᱟ, ᱡᱚᱝᱜᱤ ᱠᱚᱭ ᱜᱚᱲᱚ ᱟᱠᱚᱣᱟ ᱛᱨᱤᱱᱢᱩᱞ ᱠᱚᱝᱜᱨᱮᱥ ᱫᱚ᱾ ᱤᱰᱮᱱ ᱨᱮ ᱯᱩᱭᱞᱩ ᱠᱨᱤᱠᱮᱴ ᱴᱮᱥᱴ ᱨᱮ ᱵᱷᱟᱨᱚᱛ ᱵᱤᱨᱩᱫᱽ ᱨᱮ ᱫᱚᱠᱷᱤᱱ ᱟᱯᱷᱨᱤᱠᱟ ᱫᱚ 63 ᱨᱟᱱ ᱛᱮ ᱞᱟᱦᱟ ᱟᱠᱟᱱᱟ᱾ ᱛᱮᱦᱮᱧ ᱫᱚᱥᱟᱨ ᱢᱟᱦᱟ ᱨᱮ ᱵᱷᱟᱨᱚᱛᱟᱜ ᱯᱩᱭᱞᱩ ᱤᱱᱤᱝᱥ ᱪᱟ ᱧᱩ ᱡᱤᱨᱟᱹᱣ ᱞᱟᱦᱟ 189 ᱨᱟᱱ ᱨᱮ ᱢᱩᱪᱟᱹᱫ ᱮᱱᱟ᱾ ᱠᱮ ᱮᱞ ᱨᱟᱦᱩᱞ 39, ᱣᱟᱥᱤᱝᱴᱚᱱ ᱥᱩᱱᱫᱚᱨ 29, ᱨᱤᱥᱚᱵᱷ ᱯᱚᱱᱛ ᱟᱨ ᱨᱚᱵᱤᱱᱫᱨᱚ ᱡᱟᱰᱮᱡᱟ ᱫᱚ 27 ᱠᱟᱛᱮ ᱠᱤᱱ ᱨᱟᱱ ᱟᱠᱟᱫᱟ᱾ ᱤᱱᱟᱹ ᱛᱟᱭᱚᱢ ᱫᱚᱠᱷᱤᱱ ᱟᱯᱷᱨᱤᱠᱟ ᱫᱚ ᱫᱚᱥᱟᱨ ᱤᱱᱤᱝᱥ ᱨᱮ ᱛᱮᱦᱮᱧ 7 ᱣᱤᱠᱮᱴ ᱯᱩᱪᱩᱡ 93 ᱨᱟᱱ ᱮ ᱵᱮᱱᱟᱣ ᱟᱠᱟᱫᱟ᱾ ᱢᱮᱱ ᱛᱚᱨᱟ ᱞᱮᱠ ᱠᱟᱱᱟ, ᱫᱚᱠᱷᱤᱱ ᱟᱯᱷᱨᱤᱠᱟ ᱫᱚ ᱯᱩᱭᱞᱩ ᱤᱱᱤᱝᱥ ᱨᱮ 159 ᱨᱟᱱ ᱮ ᱵᱮᱱᱟᱣ ᱟᱠᱟᱫᱟ᱾ ᱠᱳᱞᱠᱟᱛᱟ ᱨᱮᱱᱟᱜ ᱮᱡᱽᱨᱟ ᱥᱴᱨᱤᱴ ᱨᱮ ᱤᱞᱮᱠᱴᱨᱚᱱᱤᱠ ᱫᱚᱠᱟᱱ ᱟᱨ ᱜᱚᱫᱟᱢ ᱨᱮ ᱡᱩᱸᱰᱤ ᱞᱮᱱ ᱥᱮᱸᱜᱮᱞ ᱫᱚ ᱱᱤᱛᱚᱜ ᱥᱟᱢᱵᱲᱟᱣ ᱨᱮ ᱢᱮᱱᱟᱜᱼᱟ᱾ ᱥᱮᱸᱜᱮᱞ ᱤᱬᱤᱡ ᱞᱟᱹᱜᱤᱫ ᱠᱟᱹᱢᱤ ᱟᱠᱟᱫᱟ ᱠᱚ ᱫᱚᱢᱠᱚᱞ ᱠᱟᱹᱢᱤᱭᱟᱹ ᱠᱚ᱾ ᱛᱮᱦᱮᱧ ᱥᱮᱛᱟᱜ ᱚᱱᱟ ᱜᱚᱫᱟᱢ ᱨᱮ ᱥᱮᱸᱜᱮᱞ ᱫᱷᱚᱨᱟᱣ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱼᱟ᱾ ᱥᱟᱱᱛᱟᱲᱤ ᱟᱠᱷᱲᱟ ᱨᱮ ᱱᱤᱛᱚᱜ ᱫᱚ ᱟᱸᱡᱚᱢ ᱯᱮ ᱞᱟᱜᱽᱲᱮ ᱥᱮᱨᱮᱧ, ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ᱾ ᱨᱟᱹᱥᱤᱱᱟᱛ ᱛᱩᱢᱫᱟᱜ ᱴᱟᱢᱟᱠ ᱜᱩᱦᱩᱲᱩ ᱜᱩᱵᱟ ᱥᱟᱰᱮᱭᱟ, ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ, ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱱᱟᱥᱮ ᱱᱟᱛᱩ ᱛᱩᱢᱫᱟᱜ ᱴᱟᱢᱟᱠ ᱜᱩᱦᱩᱲᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱟᱹᱥᱤᱱᱟᱛ ᱛᱩᱢᱫᱟᱜ ᱴᱟᱢᱟᱠ ᱜᱩᱦᱩᱲ ᱜᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱥᱩᱱᱤᱞ ᱠᱩᱢᱟᱨ ᱥᱚᱨᱮᱱ᱾ ᱱᱤᱛᱚᱜ ᱫᱚ ᱟᱸᱡᱚᱢ ᱯᱮ ᱛᱷᱩᱛᱤ, ᱵᱤᱨᱥᱟᱹ ᱢᱩᱱᱰᱟᱹ, ᱟᱹᱫᱤᱵᱟᱹᱥᱤ ᱠᱚᱭᱤᱡ ᱨᱳᱞ ᱢᱚᱰᱮᱞ᱾ ᱱᱤᱭᱟᱹ ᱵᱟᱵᱚᱛ ᱛᱮ ᱛᱷᱩᱛᱤᱭᱮᱫᱟ ᱯᱚᱫᱚᱠ ᱪᱚᱱᱫᱨᱚ ᱢᱟᱹᱡᱷᱤ᱾ ᱛᱮᱦᱮᱧ ᱫᱚ ᱱᱚᱵᱷᱮᱢᱵᱚᱨ ᱪᱟᱸᱫᱚ ᱨᱮᱭᱟᱜ 15 ᱢᱟᱹᱦᱤᱛ, ᱢᱮᱱᱮᱠ 15ᱭ ᱱᱚᱵᱷᱮᱢᱵᱚᱨ, 1875 ᱥᱟᱞ ᱨᱮᱭᱟᱜ ᱛᱮᱦᱮᱧᱟᱜ ᱢᱟᱹᱦᱤᱛ ᱨᱮᱜᱮ ᱫᱷᱟᱹᱨᱛᱤ ᱟᱵᱟ ᱵᱤᱨᱥᱟ ᱢᱩᱱᱰᱟ ᱫᱚ ᱱᱤᱛᱚᱜ ᱟᱜ ᱡᱷᱟᱲᱠᱷᱚᱸᱰ ᱯᱚᱱᱚᱛ ᱨᱮᱭᱟᱜ ᱠᱷᱩᱱᱛᱤ ᱡᱮᱞᱟ ᱨᱮ ᱢᱮᱱᱟᱜ ᱩᱞᱤᱦᱟᱛᱩ ᱨᱮᱭ ᱡᱟᱱᱟᱢ ᱞᱮᱱᱟ᱾ ᱢᱩᱱᱰᱟ ᱩᱞᱜᱩᱞᱟᱱ ᱨᱮᱱ ᱟᱹᱭᱩᱨᱤᱡ ᱮ ᱛᱟᱦᱮᱸ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ, ᱥᱟᱱᱟᱢ ᱟᱹᱫᱤᱵᱟᱹᱥᱤ ᱠᱚᱣᱟᱜ ᱦᱚᱠ ᱟᱭᱫᱟᱨ ᱧᱟᱢᱚᱜ ᱞᱟᱹᱜᱤᱫ ᱟᱭᱟᱜ ᱡᱤᱣᱤ ᱟᱞᱟᱭ ᱞᱮᱫᱟ᱾ ᱟᱯᱟᱛ ᱧᱩᱛᱩᱢ ᱫᱚ ᱥᱩᱜᱽᱱᱟ ᱢᱩᱱᱰᱟ, ᱮᱸᱜᱟᱛ ᱠᱟᱨᱢᱤ᱾ ᱩᱱᱠᱩ ᱫᱚ ᱢᱚᱬᱮ ᱵᱚᱭᱦᱟ ᱢᱤᱥᱤ ᱠᱚ ᱛᱟᱦᱮᱸ ᱠᱟᱱᱟ᱾ ᱦᱩᱰᱤᱧ ᱩᱢᱮᱨ ᱨᱮᱜᱮ ᱟᱡ ᱟᱭᱳ ᱵᱟᱵᱟ ᱥᱟᱶᱛᱮ ᱪᱟᱞᱠᱟᱫᱚ ᱟᱛᱩ ᱛᱮᱭ ᱪᱟᱞᱟᱣ ᱞᱮᱱᱟ᱾ ᱚᱸᱰᱮ ᱜᱮ ᱮᱴᱟᱜ ᱢᱩᱱᱰᱟ ᱜᱤᱫᱽᱨᱟᱹ ᱠᱚ ᱥᱟᱶᱛᱮ ᱠᱩᱞᱦᱤ ᱫᱷᱩᱲᱤ ᱨᱮ ᱠᱷᱮᱞᱚᱰ ᱠᱷᱮᱞᱚᱰ ᱛᱮᱭ ᱦᱟᱨᱟ ᱞᱮᱱᱟ᱾ ᱫᱟᱲ ᱢᱟᱠᱟᱲ ᱠᱮᱴᱮᱡ ᱥᱟᱺᱦᱤᱡ, ᱧᱮᱞ ᱡᱚᱝ ᱛᱮᱦᱚᱸ ᱟᱹᱰᱤ ᱱᱟᱯᱟᱭ᱾ ᱩᱱᱤ ᱫᱚ ᱵᱚᱦᱟᱱᱰᱟ ᱵᱤᱨ ᱨᱮ ᱵᱷᱤᱰᱤ ᱜᱩᱯᱤ ᱠᱚ ᱛᱟᱦᱮᱸᱫ᱾ ᱛᱤᱨᱭᱳ ᱚᱨᱚᱝ ᱫᱚ ᱟᱹᱰᱤ ᱢᱚᱡᱽ ᱮ ᱫᱟᱲᱮᱭᱟᱜ ᱠᱟᱱ ᱛᱟᱦᱮᱸᱫ᱾ ᱰᱟᱸᱰᱟ ᱨᱮ ᱛᱤᱨᱭᱳ ᱟᱨ ᱦᱚᱛᱚᱫ ᱠᱷᱚᱱ ᱛᱟᱨ ᱨᱮᱭᱟᱜ ᱥᱟᱯᱟᱵ ᱟᱛᱮ ᱫᱟᱬᱟ ᱵᱟᱲᱟᱭ ᱠᱟᱱ ᱛᱟᱦᱮᱸᱫ᱾ ᱩᱱᱤᱭᱟᱜ ᱦᱩᱰᱤᱧ ᱩᱢᱮᱨ ᱫᱚ ᱟᱠᱷᱲᱟ ᱠᱚᱨᱮ ᱜᱮ ᱵᱤᱛᱟᱹᱣ ᱟᱠᱟᱱᱟ᱾ ᱤᱱᱟᱹ ᱛᱟᱭᱱᱚᱢ ᱨᱮᱸᱜᱮᱡ ᱡᱟᱞᱟᱛᱮ ᱵᱤᱨᱥᱟ ᱫᱚ ᱟᱡ ᱢᱟᱢᱟ ᱚᱲᱟᱜ ᱟᱭᱩᱵᱷᱟᱛᱩ ᱛᱮᱠᱚ ᱤᱫᱤ ᱦᱚᱴᱚ ᱠᱟᱫᱮᱭᱟ᱾ ᱵᱤᱨᱥᱟ ᱫᱚ ᱚᱸᱰᱮ 2 ᱥᱮᱨᱢᱟ ᱞᱮᱠᱟᱭ ᱛᱟᱦᱮᱸ ᱠᱟᱱᱟ᱾ ᱤᱱᱟᱹ ᱛᱟᱭᱱᱚᱢ ᱫᱚ ᱪᱟᱞᱠᱟᱫᱚ ᱨᱮ ᱟᱡ ᱵᱟᱵᱟ ᱟᱨ ᱦᱩᱰᱤᱧ ᱵᱚᱭᱦᱟ ᱥᱟᱶᱛᱮᱭ ᱛᱟᱦᱮᱸ ᱞᱮᱱᱟ᱾ ᱵᱤᱨᱥᱟ ᱫᱚ ᱡᱚᱭᱯᱟᱞ ᱱᱟᱜᱽ ᱦᱚᱛᱮᱛᱮ ᱪᱟᱪᱞᱟᱣ ᱥᱟᱞᱜᱟ ᱥᱠᱩᱞ ᱛᱮᱭ ᱪᱟᱞᱟᱣ ᱞᱮᱱᱟ᱾ ᱟᱡ ᱦᱩᱰᱤᱧ ᱠᱟᱠᱤᱭᱟᱜ ᱵᱟᱯᱞᱟ ᱦᱩᱭᱮᱱ ᱠᱷᱟᱱ ᱩᱱᱤ ᱥᱟᱶᱛᱮ ᱟᱡ ᱠᱟᱠᱤᱭᱟᱜ ᱦᱚᱧᱦᱟᱨ ᱚᱲᱟᱜ ᱠᱷᱚᱴᱟᱝᱜᱚ ᱛᱮᱭ ᱪᱟᱞᱟᱣ ᱮᱱᱟ, ᱡᱟᱦᱟᱸᱭ ᱫᱚ ᱟᱡ ᱫᱚᱢᱮᱭ ᱠᱩᱥᱤᱭᱟᱭ ᱠᱟᱱ ᱛᱟᱦᱮᱸᱫ᱾ ᱚᱸᱰᱮ ᱫᱚ ᱵᱤᱨᱥᱟ ᱰᱟᱝᱨᱤ ᱢᱮᱨᱚᱢ ᱠᱚᱭ ᱜᱩᱯᱤ ᱠᱟᱱ ᱛᱟᱦᱮᱸᱫ᱾ ᱢᱮᱱᱠᱷᱟᱱ ᱟᱡ ᱠᱟᱠᱤ ᱚᱲᱟᱜ ᱵᱟᱹᱜᱤ ᱠᱟᱛᱮ ᱟᱡ ᱫᱟᱫᱟ ᱴᱷᱮᱱ ᱠᱩᱱᱰᱤ ᱵᱚᱲᱛᱚᱞᱤ ᱛᱮ ᱥᱮᱱ ᱠᱟᱛᱮ ᱵᱩᱡᱩ ᱢᱤᱥᱚᱱ ᱥᱠᱩᱞ ᱨᱮᱭ ᱵᱷᱩᱨᱛᱤ ᱮᱱᱟ᱾ ᱵᱤᱨᱥᱟ ᱫᱚ ᱚᱞᱚᱜ ᱯᱟᱲᱦᱟᱣ ᱛᱮᱫᱚ ᱟᱹᱰᱤ ᱞᱟᱥᱮᱨ ᱦᱟᱛᱟᱝ ᱥᱮ ᱛᱩᱠᱷᱩᱲᱮ ᱛᱟᱦᱮᱸ ᱠᱟᱱᱟ᱾ ᱡᱚᱭᱯᱟᱞ ᱱᱟᱜᱽ ᱫᱚ ᱪᱟᱭᱵᱟᱥᱟ ᱡᱟᱨᱢᱟᱱ ᱢᱤᱥᱚᱱ ᱵᱳᱨᱰᱤᱝ ᱥᱠᱩᱞ ᱨᱮ ᱵᱷᱩᱨᱛᱤ ᱞᱟᱹᱜᱤᱫ ᱮ ᱥᱩᱯᱟᱨᱤᱥ ᱠᱮᱫᱟ ᱟᱨ ᱚᱱᱟ ᱠᱷᱟᱹᱛᱤᱨ ᱟᱠᱚ ᱜᱷᱟᱨᱚᱸᱡᱽ ᱨᱮᱱ ᱥᱟᱱᱟᱢ ᱠᱚ ᱠᱷᱨᱤᱥᱴᱟᱱ ᱫᱷᱚᱨᱚᱢ ᱠᱚ ᱦᱟᱛᱟᱣ ᱠᱮᱫᱟ᱾ ᱩᱱ ᱠᱷᱚᱱ ᱜᱮ ᱵᱤᱨᱥᱟ ᱰᱮᱵᱷᱤᱰ ᱟᱨ ᱛᱟᱭᱱᱚᱢ ᱛᱮᱫᱚ ᱵᱤᱨᱥᱟ ᱫᱟᱣᱩᱫ ᱢᱮᱱᱛᱮ ᱪᱷᱟᱹᱴᱭᱟᱹᱨ ᱮᱱᱟ᱾ ᱤᱱᱟᱹ ᱚᱠᱛᱚ ᱜᱮ ᱠᱳᱞ ᱢᱩᱱᱰᱟ ᱠᱚᱣᱟᱜ ᱥᱚᱨᱫᱟᱨᱤ ᱟᱸᱫᱳᱲ ᱨᱮᱭᱟᱜ ᱰᱷᱮᱣ ᱵᱳᱨᱰᱤᱝ ᱥᱠᱩᱞ ᱨᱮᱦᱚᱸ ᱛᱟᱨᱠᱚᱭᱮᱱᱟ᱾ ᱦᱩᱰᱤᱧ ᱵᱤᱨᱥᱟᱦᱟᱜ ᱢᱚᱱᱮ ᱨᱮᱦᱚᱸ ᱱᱚᱣᱟ ᱟᱸᱫᱳᱲ ᱫᱚᱭ ᱡᱟᱫᱽᱜᱚ ᱠᱮᱫᱟ᱾ ᱩᱱ ᱚᱠᱛᱚ ᱨᱮᱱ ᱠᱷᱨᱤᱥᱴᱟᱱ ᱢᱤᱥᱚᱱᱟᱨᱤ ᱠᱚ ᱢᱩᱱᱰᱟ ᱠᱚᱣᱟᱜ ᱯᱟᱦᱱᱟᱭ, ᱵᱷᱩᱛᱠᱷᱮᱛᱟ, ᱥᱟᱨᱱᱟ ᱛᱷᱟᱱ ᱮᱢᱟᱱ ᱫᱮᱵᱚᱛᱛᱚᱨ ᱡᱩᱢᱤ ᱡᱟᱭᱜᱟ ᱠᱚ ᱢᱤᱥᱚᱱᱟᱜ ᱧᱩᱛᱩᱢ ᱛᱮ ᱨᱮᱠᱚᱨᱰ ᱞᱟᱹᱜᱤᱫ ᱠᱚ ᱫᱟᱹᱵᱤ ᱞᱮᱫ ᱨᱮ ᱟᱨ ᱢᱤᱥᱚᱱ ᱨᱮᱭᱟᱜ ᱯᱨᱟᱨᱛᱷᱚᱱᱟ ᱥᱚᱵᱷᱟ ᱨᱮ ᱯᱷᱟᱫᱟᱨ ᱱᱚᱴᱨᱚᱴ ᱫᱚ ᱥᱚᱨᱫᱟᱨᱤ ᱟᱸᱫᱳᱲ ᱵᱤᱨᱩᱫᱽ ᱨᱮ ᱟᱹᱰᱤ ᱞᱮᱠᱟᱱ ᱵᱮᱵᱟᱹᱲᱤᱡ ᱮ ᱨᱚᱲ ᱞᱮᱫ ᱨᱮ ᱵᱤᱨᱥᱟ ᱫᱚ ᱱᱚᱣᱟ ᱨᱮᱭᱟᱜ ᱮ ᱨᱚᱲ ᱫᱟᱨᱟᱢ ᱞᱮᱫᱟ᱾ ᱚᱱᱟ ᱠᱷᱟᱹᱛᱤᱨ ᱵᱤᱨᱥᱟ ᱫᱚ ᱪᱟᱭᱵᱟᱥᱟ ᱢᱤᱥᱚᱱ ᱠᱷᱚᱱ ᱠᱚ ᱚᱰᱚᱝ ᱠᱟᱫᱮ ᱛᱟᱦᱮᱸᱫ᱾ ᱩᱱᱨᱮ ᱟᱡ ᱨᱮᱱ ᱥᱳᱨ ᱜᱟᱛᱮ ᱚᱢᱩᱞᱞᱚ ᱱᱚᱣᱟ ᱤᱫᱤ ᱠᱟᱛᱮ ᱯᱷᱟᱫᱟᱨ ᱴᱷᱮᱱ ᱤᱠᱟ ᱠᱚᱭ ᱠᱟᱛᱮ ᱢᱤᱥᱚᱱ ᱨᱮ ᱯᱟᱲᱦᱟᱣ ᱨᱮᱭᱟᱜ ᱫᱟᱣ ᱦᱟᱛᱟᱣ ᱨᱮᱭᱟᱜ ᱯᱚᱨᱟᱢᱚᱨᱥᱚᱭ ᱮᱢᱟᱫᱮ ᱨᱮ ᱵᱤᱨᱥᱟ ᱫᱚ ᱱᱚᱣᱟ ᱯᱨᱚᱥᱛᱟᱵ ᱦᱤᱨᱠᱟᱹ ᱛᱮ ᱟᱲᱟᱜ ᱜᱤᱰᱤ ᱠᱟᱫ ᱛᱟᱦᱮᱸᱫ᱾ ᱪᱟᱭᱵᱟᱥᱟ ᱢᱤᱥᱚᱱ ᱥᱠᱩᱞ ᱠᱷᱚᱱ ᱞᱟᱜᱟ ᱚᱰᱚᱝ ᱛᱟᱭᱱᱚᱢ ᱵᱤᱨᱥᱟ ᱫᱚ ᱟᱡ ᱫᱤᱫᱤᱭᱟᱜ ᱦᱚᱧᱦᱟᱨ ᱚᱲᱟᱜ ᱠᱟᱸᱫᱮ ᱨᱮ ᱢᱤᱫ ᱠᱤᱥᱟᱬ ᱢᱩᱱᱰᱟ ᱜᱷᱟᱨᱚᱸᱡᱽ ᱨᱮ ᱢᱤᱫ ᱥᱮᱨᱢᱟ ᱚᱲᱟᱜ ᱨᱮᱭᱟᱜ ᱠᱟᱹᱢᱤ ᱞᱟᱹᱜᱤᱫ ᱮ ᱛᱟᱦᱮᱸ ᱠᱟᱱᱟ᱾ ᱚᱱᱟ ᱛᱟᱭᱱᱚᱢ ᱩᱱᱤ ᱫᱚ ᱵᱚᱱᱫᱚᱨ ᱜᱟᱸᱣ ᱨᱮ ᱢᱤᱫ ᱡᱚᱢᱤᱫᱟᱨ ᱨᱮᱱ ᱱᱟᱭᱮᱵ ᱟᱱᱚᱱᱫᱚ ᱯᱟᱸᱰᱟᱜ ᱚᱲᱟᱜ ᱨᱮ ᱜᱟᱭ ᱰᱟᱝᱨᱤ ᱜᱩᱯᱤ ᱠᱟᱹᱢᱤ ᱨᱮᱭ ᱡᱚᱲᱟᱣ ᱮᱱᱟ᱾ ᱟᱱᱚᱱᱫᱚ ᱯᱟᱸᱰ ᱫᱚ ᱵᱳᱥᱴᱚᱢ ᱮ ᱛᱟᱦᱮᱸ ᱠᱟᱱᱟ᱾ ᱩᱱᱤ ᱴᱷᱮᱱ ᱛᱟᱦᱮᱸ ᱛᱟᱦᱮᱸ ᱛᱮ ᱵᱤᱨᱥᱟ ᱫᱚ ᱨᱟᱢᱟᱭᱚᱱ, ᱢᱚᱦᱟᱵᱷᱟᱨᱚᱛ ᱨᱮᱭᱟᱜ ᱟᱹᱰᱤ ᱞᱮᱠᱟᱱ ᱪᱟᱨᱤᱛ, ᱡᱮᱞᱮᱠᱟ ᱨᱟᱢ, ᱞᱚᱠᱷᱚᱱ, ᱵᱷᱤᱢ, ᱚᱨᱡᱩᱱ ᱮᱢᱟᱱ ᱠᱚᱣᱟᱜ ᱵᱤᱨᱚᱛᱛᱚ ᱨᱮᱭᱟᱜ ᱠᱟᱛᱷᱟ ᱟᱸᱡᱚᱢ ᱠᱟᱛᱮ ᱩᱫᱽᱜᱟᱹᱣ ᱞᱮᱱᱟ᱾ ᱟᱱᱚᱱᱫᱚ ᱯᱟᱸᱰ ᱴᱷᱮᱱ ᱛᱟᱦᱮᱱ ᱠᱷᱚᱱ ᱜᱮ ᱵᱤᱨᱥᱟ ᱫᱚ ᱟᱭᱩᱨᱵᱮᱫ ᱥᱟᱥᱛᱨᱚ ᱨᱮᱭᱟᱜ ᱟᱹᱰᱤ ᱞᱮᱠᱟᱱ ᱜᱮᱭᱟᱱ ᱠᱚᱣᱥᱚᱞ ᱠᱚ ᱟᱨᱡᱟᱣ ᱨᱮᱭᱟᱜ ᱫᱟᱣ ᱮ ᱧᱟᱢ ᱞᱮᱫᱟ᱾ ᱟᱹᱰᱤ ᱞᱮᱠᱟᱱ ᱫᱟᱨᱮ ᱠᱷᱚᱱ ᱨᱟᱱ ᱢᱩᱨᱜᱟᱱ ᱛᱮ ᱨᱳᱜᱽ ᱟᱡᱟᱨ ᱵᱮᱥᱚᱜ ᱨᱮᱭᱟᱜ ᱜᱮᱭᱟᱱ ᱦᱚᱸᱭ ᱥᱮᱬᱟ ᱞᱮᱫᱟ᱾ ᱚᱸᱰᱮ ᱛᱟᱦᱮᱱ ᱠᱷᱚᱱ ᱜᱮ ᱡᱚᱢᱤᱫᱟᱨ ᱠᱚᱣᱟᱜ ᱫᱚᱨᱵᱟᱨ ᱨᱮ ᱥᱮᱱᱚᱜ ᱨᱮᱭᱟᱜ ᱫᱟᱣ ᱧᱟᱢ ᱠᱷᱟᱹᱛᱤᱨ ᱨᱮᱸᱜᱮᱡ ᱚᱨᱮᱡ ᱟᱨ ᱱᱤᱥᱲᱟᱣ ᱦᱚᱪᱚᱜ ᱠᱟᱱ ᱦᱚᱲ ᱠᱚ ᱪᱮᱛᱟᱱ ᱡᱚᱢᱤᱫᱟᱨ ᱠᱚᱣᱟᱜ ᱥᱟᱥᱮᱛ, ᱡᱳᱨ ᱡᱩᱞᱩᱢ, ᱱᱟᱦᱟᱪᱟᱨ ᱟᱨ ᱡᱚᱢᱤᱫᱟᱨ ᱠᱚᱣᱟᱜ ᱫᱷᱚᱱ ᱫᱩᱨᱤᱵᱽ ᱥᱩᱠ ᱟᱭᱟᱜ ᱢᱮᱫ ᱛᱮ ᱧᱮᱞ ᱠᱟᱛᱮ ᱵᱤᱨᱥᱟᱦᱟᱜ ᱫᱚ ᱵᱟᱥᱛᱚᱵ ᱚᱵᱷᱤᱜᱽᱜᱚᱛᱟ ᱦᱩᱭᱮᱱ ᱛᱟᱭᱟ᱾ ᱠᱮᱨᱢᱮ ᱠᱮᱨᱢᱮ ᱛᱮ ᱵᱤᱨᱥᱟᱦᱟᱜ ᱢᱚᱱᱮ ᱨᱮᱫᱚ ᱥᱚᱨᱫᱟᱨᱤ ᱟᱸᱫᱳᱲ ᱨᱮᱭᱟᱜ ᱵᱩᱨᱥᱤ ᱥᱮᱸᱜᱮᱞ ᱞᱮᱠᱟ ᱡᱩᱞᱩᱜ ᱥᱮᱸᱜᱮᱞ ᱫᱚ ᱫᱟᱣ ᱫᱟᱣ ᱠᱟᱛᱮ ᱡᱳᱨ ᱨᱟᱠᱟᱵ ᱨᱮᱭᱟᱜ ᱦᱚᱨ ᱯᱟᱸᱡᱟᱭ ᱮᱦᱚᱵ ᱠᱮᱫᱟ᱾ ᱴᱷᱤᱠ ᱚᱱᱟ ᱚᱠᱛᱚ ᱜᱮ ᱥᱟᱢᱨᱟᱡᱽᱡᱚᱵᱟᱫᱤ ᱵᱨᱤᱴᱤᱥ ᱫᱚ ᱱᱚᱣᱟ ᱫᱤᱥᱚᱢ ᱨᱮᱭᱟᱜ ᱵᱤᱨ ᱵᱩᱨᱩ ᱨᱮᱭᱟᱜ ᱫᱩᱨᱤᱵᱽ ᱪᱮᱛᱟᱱ ᱟᱠᱚᱣᱟᱜ ᱟᱭᱫᱟᱨ ᱠᱟᱭᱮᱢ ᱞᱟᱹᱜᱤᱫ ᱵᱤᱨ ᱟᱭᱤᱱ ᱥᱮ ᱚᱨᱚᱱᱱᱚ ᱟᱭᱤᱱ ᱞᱟᱹᱜᱩ ᱠᱟᱛᱮ ᱵᱤᱨ ᱵᱩᱨᱩ ᱪᱮᱛᱟᱱ ᱦᱮᱡ ᱟᱹᱜᱩᱜ ᱠᱟᱱ ᱦᱚᱠ ᱟᱭᱫᱟᱨ ᱠᱚ ᱨᱮᱡ ᱦᱟᱛᱟᱣ ᱨᱮᱭᱟᱜ ᱠᱚ ᱮᱛᱚᱦᱚᱵ ᱠᱮᱫ ᱨᱮ ᱚᱱᱟ ᱴᱚᱴᱷᱟ ᱨᱮᱱ ᱟᱹᱫᱤᱵᱟᱹᱥᱤ ᱠᱚ ᱱᱚᱣᱟ ᱵᱤᱨᱩᱫᱽ ᱨᱮ ᱠᱷᱳᱵ ᱵᱤᱠᱠᱷᱳᱵ ᱠᱚ ᱮᱦᱚᱵ ᱠᱮᱫᱟ᱾ ᱥᱤᱨᱥᱤᱫᱟ ᱟᱛᱩ ᱨᱮᱱ ᱨᱟᱭᱚᱛ ᱠᱚ ᱢᱤᱫ ᱠᱟᱛᱮ ᱵᱤᱨ ᱨᱮᱭᱟᱜ ᱚᱯᱷᱤᱥ ᱨᱮ ᱥᱮᱱ ᱠᱟᱛᱮ ᱵᱤᱨᱥᱟᱭ ᱵᱤᱠᱠᱷᱳᱵ ᱠᱮᱫᱟ᱾ ᱟᱱᱚᱱᱫᱚ ᱯᱟᱸᱰᱟᱜ ᱚᱲᱟᱜ ᱟᱫᱚ ᱵᱟᱭ ᱨᱩᱣᱟᱹᱲ ᱞᱮᱱᱟ᱾ ᱱᱚᱝᱠᱟ ᱠᱟᱛᱮ ᱵᱤᱨᱥᱟ ᱢᱩᱱᱰᱟ ᱫᱚ ᱟᱸᱫᱳᱲ ᱨᱮ ᱵᱚᱞᱚ ᱞᱮᱱᱟ᱾ ᱱᱚᱣᱟ ᱟᱸᱫᱳᱲ ᱫᱚ ᱥᱚᱨᱠᱟᱨ ᱟᱹᱰᱤ ᱠᱚᱴᱷᱳᱨ ᱵᱷᱟᱵᱽᱛᱮ ᱫᱟᱵᱟᱣ ᱞᱮᱫ ᱨᱮ ᱵᱤᱨᱥᱟᱭ ᱵᱩᱡᱷᱟᱹᱣ ᱛᱤᱭᱳᱜ ᱞᱮᱫᱟ, ᱥᱟᱱᱟᱢ ᱠᱚ ᱢᱤᱫ ᱛᱮ ᱡᱩᱢᱤᱫ ᱵᱮᱜᱚᱨ ᱡᱚᱢᱤᱫᱟᱨ ᱟᱨ ᱵᱨᱤᱴᱤᱥ ᱥᱚᱨᱠᱟᱨᱟᱜ ᱥᱟᱥᱚᱱ, ᱨᱚᱰᱚᱡ ᱠᱚᱪᱞᱚᱱ, ᱱᱟᱦᱟᱪᱟᱨ ᱠᱷᱚᱱ ᱫᱚᱜ ᱞᱟᱹᱜᱤᱫ ᱟᱸᱫᱳᱲ ᱫᱚ ᱚᱦᱚ ᱦᱩᱭ ᱠᱚᱜᱼᱟ᱾ ᱵᱤᱨᱥᱟ ᱟᱭᱟᱜ ᱫᱷᱚᱨᱚᱢ ᱟᱛᱮ ᱜᱮ ᱪᱷᱳᱴᱱᱟᱜᱽᱯᱩᱨ ᱮᱞᱟᱠᱟ ᱨᱮᱱ ᱟᱹᱫᱤᱵᱟᱹᱥᱤ ᱠᱚ ᱥᱟᱶᱛᱮ ᱥᱟᱱᱟᱢ ᱞᱮᱠᱟᱱ ᱱᱤᱥᱲᱟᱣ ᱦᱚᱪᱚᱜ ᱠᱟᱱ ᱦᱚᱲ ᱠᱚ ᱡᱩᱢᱤᱫ ᱠᱚ ᱨᱮᱭᱟᱜ ᱮ ᱠᱩᱨᱩᱢᱩᱴᱩ ᱠᱮᱫᱟ᱾ ᱢᱤᱥᱚᱱ ᱥᱠᱩᱞ ᱟᱨ ᱟᱱᱚᱱᱫᱚ ᱯᱟᱲᱟ ᱚᱲᱟᱜ ᱨᱮ ᱛᱟᱦᱮᱸ ᱚᱠᱛᱚ ᱜᱮ ᱦᱚᱲᱢᱚ ᱥᱟᱶᱟᱨ ᱟᱨ ᱟᱭᱩᱨᱵᱮᱫ ᱤᱫᱤ ᱠᱟᱛᱮ ᱡᱟᱦᱟᱸ ᱜᱮᱭᱟᱱ ᱮ ᱥᱮᱬᱟ ᱞᱮᱫᱟ, ᱚᱱᱟ ᱟᱛᱮ ᱜᱮ ᱩᱱᱤ ᱫᱚ ᱨᱳᱜᱽ ᱟᱡᱟᱨ ᱟᱨ ᱢᱚᱦᱟᱢᱟᱨᱤ ᱛᱮ ᱯᱟᱲᱟᱣ ᱟᱠᱟᱱ ᱦᱚᱲ ᱠᱚ ᱥᱮᱵᱟ ᱡᱚᱛᱚᱱ ᱮ ᱮᱦᱚᱵ ᱠᱮᱫᱟ᱾ ᱞᱚᱜᱚᱱ ᱜᱮ ᱵᱤᱨᱥᱟᱦᱟᱜ ᱩᱫᱩᱜ ᱦᱚᱨᱛᱮ ᱩᱫᱽᱜᱟᱹᱣ ᱠᱟᱛᱮ ᱢᱤᱫ ᱫᱚᱞ ᱥᱚᱛ ᱟᱨ ᱥᱟᱦᱚᱥ ᱟᱱ ᱠᱚᱲᱟ ᱠᱚ ᱠᱩᱢᱩᱴ ᱛᱮᱭᱟᱨ ᱨᱟᱠᱟᱵ ᱠᱟᱛᱮ ᱥᱤᱧ ᱧᱤᱫᱟ ᱠᱷᱟᱴᱟᱣ ᱠᱟᱛᱮ ᱢᱚᱦᱟᱢᱟᱨᱤ ᱛᱮ ᱜᱩᱡᱩᱜ ᱦᱚᱨᱛᱮ ᱢᱚᱦᱰᱟ ᱟᱠᱟᱱ ᱦᱚᱲ ᱠᱚ ᱥᱮᱵᱟ ᱡᱚᱛᱚᱱ ᱠᱚ ᱮᱦᱚᱵ ᱠᱮᱫᱟ᱾ ᱩᱱᱠᱩ ᱥᱩᱨ ᱨᱮ ᱛᱮᱸᱜᱚᱜ ᱨᱮᱭᱟᱜ ᱟᱸᱜᱤᱵᱷᱟᱨ ᱠᱚ ᱜᱚᱜ ᱠᱮᱫᱟ᱾ ᱩᱱ ᱠᱷᱚᱱ ᱜᱮ ᱵᱤᱨᱥᱟ ᱫᱚ ᱵᱷᱚᱜᱚᱵᱟᱱ ᱵᱤᱨᱥᱟ ᱥᱮ ᱫᱷᱟᱹᱨᱛᱤ ᱟᱵᱟ ᱢᱮᱱᱛᱮ ᱩᱯᱨᱩᱢᱮ ᱦᱩᱭᱮᱱ ᱛᱟᱭᱟ᱾ ᱥᱚᱨᱫᱟᱨᱤ ᱟᱸᱫᱳᱲ ᱨᱮᱱ ᱢᱟᱨᱟᱝ ᱟᱹᱭᱩᱨᱤᱡ ᱜᱚᱭᱟ ᱢᱩᱱᱰᱟ, ᱰᱚᱱᱠᱟ ᱢᱩᱱᱰᱟ, ᱫᱷᱚᱥᱟ ᱢᱩᱱᱰᱟ ᱮᱢᱟᱱ ᱫᱚ ᱵᱤᱨᱥᱟ ᱜᱮ ᱟᱠᱚᱨᱮᱱ ᱟᱹᱭᱩᱨᱤᱡ ᱢᱮᱱᱛᱮ ᱠᱚ ᱢᱟᱱᱟᱣ ᱵᱟᱛᱟᱣ ᱠᱮᱫᱮᱭᱟ᱾ ᱵᱤᱨᱥᱟᱦᱟᱜ ᱦᱟᱦᱟᱲᱟᱜ ᱢᱤᱫ ᱥᱚᱢᱢᱳᱦᱤᱱᱤ ᱫᱟᱲᱮ ᱟᱨ ᱦᱟᱞᱮ ᱰᱟᱞᱮ ᱟᱠᱟᱱ ᱦᱚᱲ ᱴᱷᱮᱱ ᱛᱮᱸᱜᱚᱜ ᱨᱮᱭᱟᱜ ᱵᱮᱣᱨᱟ ᱫᱚ ᱪᱷᱳᱴᱱᱟᱜᱽᱯᱩᱨ ᱨᱮᱭᱟᱜ ᱟᱛᱩ ᱴᱚᱞᱟ, ᱵᱤᱨ ᱜᱟᱡᱟᱲ, ᱰᱩᱝᱨᱤ ᱮᱢᱟᱱ ᱠᱚᱨᱮ ᱦᱚᱭ ᱵᱷᱟᱱᱰᱚ ᱞᱮᱠᱟ ᱯᱟᱥᱱᱟᱣ ᱮᱱ ᱠᱷᱟᱱ ᱩᱱᱤ ᱢᱤᱫ ᱰᱚᱸᱰᱮᱠ ᱢᱮᱫ ᱛᱮ ᱧᱮᱞᱮ ᱞᱟᱹᱜᱤᱫ ᱥᱟᱱᱟᱢ ᱠᱚᱬ ᱠᱷᱚᱱ ᱢᱩᱱᱰᱟ ᱵᱮᱜᱚᱨ ᱦᱚᱸ ᱠᱟᱢᱟᱨ, ᱠᱩᱝᱠᱟᱞ, ᱛᱟᱸᱛᱤ, ᱠᱩᱨᱢᱤ ᱥᱟᱶᱛᱮ ᱮᱴᱟᱜ ᱜᱟᱛᱟᱠ ᱨᱮᱱ ᱨᱮᱸᱜᱮᱡ ᱱᱟᱪᱟᱨ ᱱᱤᱥᱲᱟᱣ ᱦᱚᱪᱚᱜ ᱠᱟᱱ ᱦᱚᱲ ᱠᱚ ᱪᱟᱞᱠᱟᱫᱚ ᱟᱛᱩ ᱛᱮᱠᱚ ᱦᱮᱡ ᱮᱱᱟ᱾ ᱩᱱᱤ ᱫᱚ ᱥᱤᱧ ᱵᱚᱸᱜᱟ ᱨᱮᱱ ᱚᱵᱚᱛᱟᱨ ᱞᱮᱠᱟᱛᱮᱭ ᱥᱚᱫᱚᱨ ᱮᱱᱟ᱾ ᱵᱤᱨᱥᱟᱦᱟᱜ ᱱᱚᱣᱟ ᱦᱚᱲ ᱩᱢᱡᱷᱟᱣ ᱫᱟᱲᱮ ᱧᱮᱞ ᱠᱟᱛᱮ ᱡᱚᱢᱤᱫᱟᱨ, ᱢᱚᱦᱟᱡᱚᱱ ᱟᱨ ᱯᱨᱚᱥᱟᱥᱚᱱ ᱟᱜ ᱫᱚ ᱴᱚᱱᱚᱠ ᱞᱟᱲᱟᱣ ᱮᱱᱟ᱾ ᱪᱷᱳᱴᱳᱱᱟᱜᱽᱯᱩᱨ ᱨᱮᱱ ᱠᱚᱢᱤᱥᱚᱱᱟᱨ ᱴᱷᱮᱱ ᱱᱚᱣᱟ ᱵᱮᱣᱨᱟ ᱥᱮᱴᱮᱨᱮᱱ ᱥᱟᱶ ᱥᱟᱶᱛᱮ ᱵᱤᱨᱥᱟ ᱥᱟᱵᱮ ᱞᱟᱹᱜᱤᱫ ᱮᱨᱮᱥᱴ ᱯᱚᱨᱣᱟᱱᱟ ᱡᱟᱹᱨᱤᱭᱮᱱᱟ᱾ ᱪᱟᱞᱠᱟᱫᱚ ᱟᱛᱩ ᱛᱮ ᱵᱤᱨᱥᱟ ᱮᱨᱮᱥᱴ ᱞᱟᱹᱜᱤᱫ ᱯᱩᱞᱤᱥ ᱯᱷᱟᱹᱫ ᱠᱚ ᱦᱮᱡ ᱥᱟᱶᱛᱮ ᱵᱤᱨᱥᱟ ᱨᱮᱱ ᱪᱮᱞᱟ ᱠᱚᱣᱟᱜ ᱴᱮᱠᱟᱣ ᱫᱟᱨᱟᱢ ᱛᱮ ᱯᱩᱞᱤᱥ ᱯᱷᱟᱹᱫ ᱫᱚ ᱨᱩᱣᱟᱹᱲ ᱛᱮᱠᱚ ᱵᱟᱫᱽᱫᱷᱚᱭᱮᱱᱟ᱾ ᱱᱚᱣᱟ ᱜᱷᱚᱴᱚᱱᱟ ᱛᱟᱭᱱᱚᱢ ᱫᱚ ᱡᱚᱢᱤᱫᱟᱨ, ᱢᱟᱦᱟᱡᱚᱱ ᱟᱨ ᱢᱤᱥᱚᱱᱟᱨᱤ ᱫᱚ ᱵᱚᱛᱚᱨ ᱛᱮᱠᱚ ᱛᱷᱟᱨ ᱛᱷᱟᱨᱟᱣ ᱮᱱᱟ᱾ 1895 ᱥᱟᱞ ᱨᱮᱭᱟᱜ 22 ᱟᱜᱚᱥᱴ ᱫᱚᱦᱲᱟ ᱛᱮ ᱵᱤᱨᱥᱟ ᱧᱩᱛᱩᱢ ᱛᱮ ᱮᱨᱮᱥᱴ ᱯᱚᱨᱣᱟᱱᱟ ᱡᱟᱹᱨᱤᱭᱮᱱᱟ᱾ 24 ᱟᱜᱚᱥᱴ ᱧᱤᱫᱟ ᱵᱤᱨᱥᱟ ᱨᱮᱱ ᱪᱮᱞᱟ ᱠᱚ ᱟᱛᱮ ᱟᱛᱳ ᱟᱛᱳ ᱫᱷᱚᱨᱚᱢ ᱥᱚᱵᱷᱟ ᱞᱟᱹᱜᱤᱫ ᱠᱚ ᱥᱮᱱ ᱮᱱᱟ᱾ ᱩᱱ ᱚᱠᱛᱚ ᱵᱤᱨᱥᱟᱭᱤᱛ ᱠᱚ ᱵᱟᱝ ᱛᱟᱦᱮᱱ ᱨᱮ ᱥᱟᱸᱜᱮ ᱯᱩᱞᱤᱥ ᱯᱷᱟᱹᱫ ᱟᱛᱮ ᱧᱩᱛ ᱧᱤᱫᱟ ᱨᱮ 15 ᱦᱚᱲ ᱪᱮᱞᱟ ᱠᱚ ᱥᱟᱶᱛᱮ ᱟᱪᱠᱟ ᱜᱮ ᱵᱤᱨᱥᱟ ᱠᱚ ᱮᱨᱮᱥᱴ ᱠᱮᱫᱮᱭᱟ᱾ ᱯᱳᱭᱞᱳ ᱫᱚ ᱠᱷᱩᱸᱴᱤ, ᱤᱱᱟᱹ ᱛᱟᱭᱱᱚᱢ ᱫᱚ ᱨᱟᱸᱪᱤ ᱡᱮᱞ ᱛᱮᱠᱚ ᱤᱫᱤ ᱠᱮᱫ ᱠᱚᱣᱟ᱾ 1895 ᱥᱟᱞ ᱨᱮᱭᱟᱜ 24 ᱚᱠᱴᱳᱵᱚᱨ ᱵᱤᱨᱥᱟᱦᱟᱜ ᱢᱩᱠᱛᱤ ᱤᱫᱤ ᱠᱟᱛᱮ ᱥᱚᱨᱫᱟᱨ ᱠᱚ ᱠᱷᱩᱸᱴᱤ ᱛᱷᱟᱱᱟ ᱠᱚ ᱪᱟᱞᱟᱣ ᱮᱱᱟ᱾ ᱢᱩᱱᱰᱟ ᱠᱚᱣᱟᱜ ᱱᱚᱣᱟ ᱟᱸᱫᱳᱲ ᱮᱠᱟᱞᱛᱮ ᱢᱩᱪᱟᱹᱫ ᱞᱟᱹᱜᱤᱫ ᱟᱛᱳ ᱟᱛᱳ ᱯᱩᱞᱤᱥ ᱠᱮᱢᱯ ᱠᱚ ᱵᱟᱹᱭᱥᱟᱹᱣ ᱠᱮᱫᱟ ᱟᱨ ᱚᱱᱟ ᱠᱮᱢᱯ ᱨᱮᱭᱟᱜ ᱠᱷᱚᱨᱚᱪ ᱫᱚ ᱟᱛᱳ ᱨᱮᱱ ᱨᱮᱸᱜᱮᱡ ᱟᱹᱫᱤᱵᱟᱹᱥᱤ ᱠᱚ ᱮᱢᱚᱜ ᱠᱚ ᱵᱟᱫᱽᱫᱷᱚ ᱠᱮᱫ ᱠᱚᱣᱟ᱾ 1895 ᱥᱟᱞ ᱨᱮᱭᱟᱜ 19 ᱱᱚᱵᱷᱮᱢᱵᱚᱨ ᱨᱟᱸᱪᱤ ᱟᱫᱟᱞᱚᱛ ᱨᱮᱭᱟᱜ ᱨᱟᱭ ᱨᱮ ᱵᱤᱨᱥᱟᱦᱟᱜ 2 ᱥᱮᱨᱢᱟ ᱡᱤᱦᱟᱹᱞ ᱟᱨ 50 ᱴᱟᱠᱟ ᱡᱚᱨᱤᱢᱟᱱᱟ ᱦᱩᱭ ᱮᱱᱟ᱾ ᱱᱚᱣᱟ ᱚᱠᱛᱚ ᱜᱮ ᱵᱤᱨᱥᱟᱦᱟᱜ ᱢᱚᱞᱚᱝ ᱫᱚ ᱮᱴᱟᱜ ᱦᱚᱨᱛᱮ ᱟᱹᱪᱩᱨ ᱮᱱᱟ᱾ 1897 ᱥᱟᱞ ᱨᱮ ᱤᱝᱞᱚᱱᱰ ᱨᱮᱱ ᱢᱚᱦᱟᱨᱟᱱᱤ ᱵᱷᱤᱠᱴᱳᱨᱤᱭᱟᱦᱟᱜ ᱦᱤᱨᱚᱠ ᱡᱚᱭᱚᱱᱛᱤ ᱞᱟᱥᱟᱲᱦᱮᱫ ᱛᱮ ᱥᱟᱱᱟᱢ ᱵᱚᱱᱫᱤ ᱠᱚ ᱢᱩᱠᱛᱤ ᱮᱢ ᱨᱮᱭᱟᱜ ᱠᱟᱛᱷᱟ ᱞᱟᱹᱭ ᱯᱟᱥᱱᱟᱣ ᱮᱱ ᱠᱷᱟᱱ ᱵᱤᱨᱥᱟ ᱦᱚᱸ ᱚᱱᱟ ᱥᱮᱨᱢᱟ ᱜᱮ ᱡᱤᱦᱚᱞ ᱠᱷᱚᱱ ᱪᱷᱟᱰᱟᱭ ᱧᱟᱢ ᱠᱮᱫᱟ᱾ ᱟᱡ ᱨᱮᱱ ᱪᱮᱞᱟ ᱠᱚᱦᱚᱸ ᱦᱟᱡᱟᱨᱤᱵᱟᱜᱽ ᱡᱤᱦᱚᱞ ᱠᱷᱚᱱ ᱱᱚᱣᱟ ᱥᱟᱶᱛᱮ ᱜᱮ ᱢᱩᱠᱛᱤ ᱠᱚ ᱧᱟᱢ ᱠᱮᱫᱟ᱾ ᱡᱤᱦᱚᱞ ᱠᱷᱚᱱ ᱚᱰᱚᱠ ᱠᱟᱛᱮ ᱜᱮᱭ ᱧᱮᱞᱟ ᱥᱟᱱᱟᱢ ᱴᱚᱴᱷᱟ ᱜᱮ ᱟᱠᱟᱞ ᱯᱟᱲᱟᱣ ᱟᱠᱟᱱᱟ᱾ ᱚᱱᱟ ᱥᱟᱶᱛᱮ ᱵᱚᱥᱚᱱᱛᱚ ᱢᱚᱦᱟᱢᱟᱨᱤ ᱟᱡᱟᱨ ᱦᱚᱸ ᱦᱩᱭ ᱟᱠᱟᱱᱟ᱾ ᱱᱚᱣᱟ ᱢᱩᱦᱤᱢ ᱫᱤᱱ ᱨᱮᱦᱚᱸ ᱱᱤᱴᱷᱩᱨ ᱡᱚᱢᱤᱫᱟᱨ, ᱢᱟᱦᱟᱡᱚᱱ ᱟᱨ ᱥᱚᱨᱠᱟᱨ ᱱᱟᱪᱟᱨ ᱦᱟᱞᱮ ᱰᱟᱞᱮ ᱦᱚᱲ ᱦᱚᱸ ᱨᱮᱦᱟᱭ ᱵᱟᱝ ᱠᱚ ᱮᱢᱟᱫ ᱠᱚᱣᱟ᱾ ᱵᱤᱨᱥᱟ ᱟᱨ ᱟᱡ ᱨᱮᱱ ᱪᱮᱞᱟ ᱠᱚ ᱱᱚᱣᱟ ᱢᱩᱦᱤᱢ ᱚᱠᱛᱚ ᱦᱚᱲᱟᱜ ᱥᱮᱵᱟ ᱡᱚᱛᱚᱱ ᱨᱮᱠᱚ ᱟᱬᱜᱚᱭᱮᱱᱟ᱾ ᱵᱤᱨᱥᱟ ᱱᱚᱣᱟ ᱚᱠᱛᱚ ᱜᱮ ᱪᱷᱳᱴᱳᱱᱟᱜᱽᱯᱩᱨ ᱨᱮᱭᱟᱜ ᱨᱟᱸᱪᱤ, ᱥᱤᱝᱵᱷᱩᱢ, ᱥᱟᱱᱟᱢ ᱴᱚᱴᱷᱟ ᱨᱮᱭᱟᱜ ᱟᱛᱳ ᱟᱛᱳ ᱫᱟᱬᱟ ᱠᱟᱛᱮ ᱢᱩᱱᱰᱟ ᱠᱚᱭ ᱫᱩ ᱫᱮᱞᱟᱦᱟᱫ ᱠᱚᱣᱟ᱾ ᱱᱚᱣᱟ ᱢᱩᱦᱤᱢ ᱠᱷᱚᱱ ᱵᱟᱧᱪᱟᱣ ᱦᱩᱭᱩᱜ ᱠᱷᱟᱱ ᱟᱵᱚᱣᱟᱜ ᱦᱚᱠ ᱟᱭᱫᱟᱨ ᱴᱮᱠᱟᱣ ᱫᱟᱨᱟᱢ ᱞᱟᱹᱜᱤᱫ ᱟᱜᱼᱥᱟᱨ ᱥᱟᱵ ᱛᱮᱜᱮ ᱦᱩᱭ ᱟᱵᱚᱱᱟ᱾ ᱟᱯᱱᱟᱨᱟᱜ ᱡᱤᱣᱤ ᱟᱞᱟᱭ ᱠᱟᱛᱮ ᱦᱚᱸ ᱦᱚᱠ ᱟᱭᱫᱟᱨ ᱴᱮᱠᱟᱣ ᱦᱩᱭᱩᱜᱼᱟ᱾ ᱫᱷᱟᱹᱨᱛᱤ ᱟᱵᱟ ᱥᱮ ᱵᱷᱚᱜᱚᱵᱟᱱ ᱵᱤᱨᱥᱟᱦᱟᱜ ᱦᱚᱦᱚᱛᱮ ᱢᱩᱱᱰᱟ ᱥᱚᱢᱟᱡᱽ ᱩᱞᱜᱩᱞᱟᱱ ᱞᱟᱹᱜᱤᱫ ᱚᱠᱚ ᱪᱚᱠᱚ ᱥᱟᱯᱲᱟᱣ ᱠᱚ ᱮᱦᱚᱵ ᱠᱮᱫᱟ᱾ ᱥᱟᱱᱟᱢ ᱞᱮᱠᱟᱱ ᱦᱩᱞᱥᱟᱹᱭ ᱡᱟᱨᱯᱟ ᱞᱟᱹᱜᱤᱫ ᱛᱮᱫᱚ ᱰᱚᱢᱵᱟᱨᱤ ᱟᱨ ᱥᱮᱭᱤᱞ ᱨᱟᱠᱟᱵ ᱵᱩᱨᱩ ᱨᱮ ᱥᱚᱵᱷᱟ ᱠᱚ ᱦᱩᱭᱩᱜ ᱠᱟᱱ ᱛᱟᱦᱮᱸᱫ᱾ ᱵᱤᱨᱥᱟ ᱵᱩᱡᱷᱟᱹᱣ ᱛᱤᱭᱳᱜ ᱞᱮᱫᱟ, ᱦᱤᱡᱩᱜ ᱫᱤᱱ ᱨᱮᱭᱟᱜ ᱞᱟᱲᱦᱟᱭ ᱫᱚ ᱟᱹᱰᱤ ᱠᱚᱴᱷᱤᱱ ᱞᱟᱲᱦᱟᱭ᱾ ᱟᱨ ᱱᱚᱣᱟ ᱠᱷᱟᱹᱛᱤᱨ ᱜᱮ ᱞᱟᱲᱦᱟᱭ ᱨᱮ ᱥᱮᱞᱮᱫᱚᱜ ᱞᱟᱹᱜᱤᱫ ᱞᱳᱦᱟᱨᱫᱟᱜᱟ, ᱵᱩᱞᱩ, ᱱᱟᱜᱽᱯᱷᱮᱱᱤ ᱮᱢᱟᱱ ᱛᱷᱟᱱᱟ ᱨᱮᱭᱟᱜ ᱟᱭᱢᱟ ᱟᱹᱛᱩ ᱠᱚᱭ ᱫᱟᱬᱟ ᱟᱠᱟᱫᱟ᱾ ᱟᱡ ᱨᱮᱱ ᱢᱟᱨᱟᱝ ᱪᱮᱞᱟ ᱫᱚᱭ ᱛᱟᱦᱮᱸ ᱠᱟᱱᱟ ᱰᱚᱝᱠᱟ ᱢᱩᱱᱰᱟ, ᱡᱟᱦᱟᱸᱭ ᱫᱚ ᱵᱤᱨᱥᱟ ᱥᱟᱶ ᱞᱟᱲᱦᱟᱭ ᱨᱮᱭᱟᱜ ᱥᱟᱱᱟᱢ ᱞᱮᱠᱟᱱ ᱥᱟᱛ ᱥᱟᱯᱲᱟᱣ ᱨᱮᱭ ᱛᱟᱦᱮᱸ ᱠᱟᱱᱟ᱾ ᱱᱚᱣᱟ ᱥᱟᱢᱟᱝ ᱫᱟᱯᱨᱟᱢ ᱞᱟᱲᱦᱟᱭ ᱨᱮ ᱟᱹᱭᱩᱨ ᱞᱟᱹᱜᱤᱫ ᱛᱮ ᱢᱤᱫ ᱫᱚᱞ ᱯᱷᱟᱹᱫ ᱛᱮᱭᱟᱨ ᱠᱚ ᱞᱟᱹᱜᱤᱫ ᱴᱨᱮᱱᱤᱝ ᱤᱱᱥᱴᱨᱟᱠᱴᱚᱨ ᱫᱚᱭ ᱛᱟᱦᱮᱸ ᱠᱟᱱᱟ ᱜᱚᱭᱟ ᱢᱩᱱᱰᱟ᱾ ᱮᱴᱟᱜ ᱮᱴᱟᱜ ᱫᱟᱭᱤᱠ ᱫᱚ ᱛᱟᱦᱮᱸ ᱠᱟᱱᱟ ᱫᱮᱢᱠᱟ ᱢᱩᱱᱰᱟ, ᱛᱷᱟᱴᱤᱨᱟᱢ ᱢᱩᱱᱰᱟ, ᱨᱤᱥᱟ ᱢᱩᱱᱰᱟ ᱮᱢᱟᱱ ᱢᱟᱨᱟᱝ ᱢᱟᱨᱟᱝ ᱢᱩᱱᱰᱟ ᱥᱮᱱᱟᱫᱷᱚᱠᱠᱷᱚ ᱴᱷᱮᱱ᱾ ᱱᱚᱝᱠᱟ ᱠᱟᱛᱮ ᱜᱮ ᱟᱹᱰᱤ ᱚᱠᱚ ᱚᱠᱚᱛᱮ ᱩᱞᱜᱩᱞᱟᱱ ᱨᱮᱭᱟᱜ ᱥᱟᱱᱟᱢ ᱥᱟᱯᱲᱟᱣ ᱦᱩᱭ ᱥᱟᱹᱛ ᱞᱮᱱᱟ᱾ ᱵᱤᱨᱥᱟ ᱟᱭᱟᱜ ᱟᱸᱫᱳᱲ ᱪᱟᱞᱠᱟᱫᱟ ᱠᱷᱚᱱ ᱰᱚᱢᱵᱟᱲᱤ ᱛᱮᱭ ᱟᱹᱜᱩ ᱠᱮᱫᱟ᱾ 1899 ᱥᱟᱞ ᱨᱮᱭᱟᱜ 22 ᱰᱤᱥᱮᱢᱵᱚᱨ ᱵᱤᱨᱥᱟ ᱠᱳᱴᱰᱟᱸᱜᱟ ᱨᱮ ᱢᱤᱫ ᱥᱚᱵᱷᱟ ᱨᱮ ᱞᱟᱹᱭ ᱠᱮᱫᱟ, ᱠᱷᱨᱤᱥᱴᱟᱱ ᱠᱚᱣᱟᱜ ᱢᱟᱨᱟᱝ ᱯᱚᱨᱚᱵᱽ ᱵᱚᱲᱚᱫᱤᱱ, ᱚᱱᱟ ᱫᱤᱱ ᱨᱮ ᱡᱟᱨᱯᱟ ᱦᱩᱭᱩᱜᱼᱟ᱾ ᱤᱱᱟᱹ ᱦᱤᱞᱳᱜ ᱜᱮ ᱢᱩᱱᱰᱟ ᱠᱚ ᱪᱚᱠᱨᱚᱫᱷᱚᱨᱯᱩᱨ, ᱨᱟᱸᱪᱤ ᱥᱟᱶᱛᱮ ᱟᱹᱰᱤ ᱡᱟᱭᱜᱟ ᱨᱮ ᱟᱜᱼᱥᱟᱨ ᱠᱟᱹᱯᱤ ᱟᱛᱮ ᱞᱟᱲᱦᱟᱭ ᱨᱮᱠᱚ ᱟᱬᱜᱚᱭᱮᱱᱟ᱾ ᱡᱚᱢᱤᱫᱟᱨ ᱢᱚᱦᱟᱡᱚᱱ ᱠᱚᱣᱟᱜ ᱚᱲᱟᱜ, ᱠᱟᱪᱷᱟᱨᱤ ᱚᱲᱟᱜ ᱮᱢᱟᱱ ᱠᱚ ᱡᱟᱨᱯᱟ ᱠᱮᱫᱟ᱾ ᱜᱤᱨᱡᱟ, ᱛᱷᱟᱱᱟ, ᱟᱫᱟᱞᱚᱛ ᱠᱚ ᱡᱟᱨᱯᱟ ᱠᱮᱫᱟ᱾ ᱢᱤᱥᱚᱱᱟᱨᱤ ᱠᱚᱣᱟᱜ ᱚᱲᱟᱜ ᱫᱩᱣᱟᱨ ᱨᱮ ᱥᱮᱸᱜᱮᱞ ᱠᱚ ᱫᱷᱚᱨᱟᱣ ᱟᱫᱟ᱾ 1900 ᱥᱟᱞ ᱨᱮᱭᱟᱜ 9 ᱡᱟᱱᱩᱣᱟᱨᱤ ᱥᱚᱭᱤᱞ ᱨᱟᱠᱟᱵ ᱵᱩᱨᱩ ᱨᱮ ᱥᱟᱸᱜᱮ ᱯᱷᱟᱫ ᱮ ᱠᱳᱞ ᱠᱮᱫ ᱠᱚᱣᱟ᱾ ᱢᱩᱱᱰᱟ ᱠᱚ ᱵᱟᱱᱫᱩᱠ ᱨᱟᱭᱯᱷᱮᱞ ᱥᱟᱢᱟᱝ ᱨᱮ ᱟᱜᱼᱥᱟᱨ ᱵᱚᱞᱞᱚᱢ ᱠᱟᱹᱯᱤ ᱛᱮ ᱡᱚᱵᱟᱵ ᱠᱚ ᱮᱢ ᱞᱮᱫ ᱨᱮᱦᱚᱸ ᱠᱚ ᱯᱟᱹᱦᱩᱲ ᱚᱪᱚᱭᱮᱱᱟ᱾ ᱜᱚᱭᱟ ᱢᱩᱱᱰᱟ ᱥᱟᱶᱛᱮ ᱟᱭᱢᱟ ᱜᱮᱠᱚ ᱜᱚᱡ ᱮᱱᱟ᱾ ᱵᱤᱨᱥᱟ ᱚᱸᱰᱮ ᱠᱷᱚᱱᱮ ᱫᱟᱹᱲ ᱞᱮᱫ ᱨᱮᱦᱚᱸ ᱢᱩᱪᱟᱹᱫ ᱨᱮᱫᱚᱭ ᱥᱟᱵ ᱚᱪᱚᱭᱮᱱᱟ᱾ ᱵᱚᱱᱫᱤ ᱠᱟᱛᱮ ᱨᱟᱸᱪᱤ ᱡᱮᱞ ᱛᱮᱠᱚ ᱤᱫᱤ ᱠᱮᱫᱮᱭᱟ᱾ 9 ᱡᱩᱱ 1900 ᱥᱟᱞ ᱨᱟᱸᱪᱤ ᱡᱮᱞ ᱨᱮᱜᱮ ᱵᱤᱨᱥᱟ ᱢᱩᱱᱰᱟ ᱫᱚ ᱠᱚᱞᱮᱨᱟ ᱟᱡᱟᱨ ᱛᱮ ᱡᱤᱣᱤ ᱵᱟᱹᱛᱤ ᱤᱬᱤᱡ ᱮᱱ ᱛᱟᱭᱟ᱾ ᱚᱱᱟ ᱛᱟᱭᱱᱚᱢ ᱜᱮ ᱢᱩᱱᱰᱟ ᱠᱚᱣᱟᱜ ᱩᱞᱜᱩᱞᱟᱱ ᱫᱚ ᱦᱟᱹᱯᱤᱫ ᱞᱮᱱᱟ᱾ ᱢᱮᱱᱠᱷᱟᱱ ᱵᱤᱨᱥᱟ ᱢᱩᱱᱰᱟ ᱫᱚ ᱮᱠᱮᱱ ᱢᱩᱱᱰᱟ ᱩᱞᱜᱩᱞᱟᱱ ᱥᱩᱢᱩᱝ ᱨᱮᱱ ᱟᱹᱭᱩᱨᱤᱡ ᱫᱚ ᱵᱟᱝ, ᱩᱱᱤ ᱫᱚ ᱥᱟᱱᱟᱢ ᱟᱹᱫᱤᱵᱟᱹᱥᱤ ᱠᱚᱨᱮᱱ ᱨᱳᱞ ᱢᱚᱰᱮᱞ ᱮ ᱛᱟᱦᱮᱸ ᱠᱟᱱᱟ᱾ ᱵᱤᱨᱥᱟ ᱢᱩᱱᱰᱟ, ᱟᱹᱫᱤᱵᱟᱹᱥᱤ ᱠᱚᱭᱤᱡ ᱨᱳᱞ ᱢᱚᱰᱮᱞ᱾ ᱱᱤᱭᱟᱹ ᱵᱟᱵᱚᱛ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱯᱚᱫᱚᱠ ᱪᱚᱱᱫᱨᱚ ᱢᱟᱹᱡᱷᱤ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱥᱮᱨᱮᱧᱟᱭ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱜᱟᱭᱱᱟᱦᱟᱨ ᱥᱮᱨᱮᱧ ᱟᱨ ᱡᱟᱛᱨᱟ ᱠᱟᱹᱨᱤᱜᱚᱞ ᱦᱚᱨᱤᱢᱳᱦᱚᱱ ᱦᱮᱢᱵᱨᱚᱢ ᱥᱟᱶ ᱠᱩᱯᱩᱞᱤ ᱨᱚᱯᱚᱲ᱾ ᱜᱟᱯᱟ ᱫᱚ ᱩᱪᱷᱟᱹᱱᱚᱜᱼᱟ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ᱾ ᱥᱮᱨᱮᱧ ᱨᱮᱫᱚ ᱥᱚᱱᱢᱚᱱᱤ ᱠᱤᱥᱠᱩ ᱟᱨ ᱥᱩᱠᱷᱤᱢᱚᱱᱤ ᱴᱩᱰᱩ᱾ ᱛᱟᱦᱟᱨᱮ ᱛᱟᱨᱮ ᱱᱟ ᱱᱟ ᱦᱚ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱱᱤᱭᱟᱹ ᱠᱟᱨᱟᱢ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾